ᱨᱟᱹᱦᱤ, ᱪᱮᱫ ᱮᱢ ᱦᱚᱦᱚᱭᱮᱜᱼᱟ? ᱮ ᱜᱚ, ᱦᱚᱦᱚ ᱫᱚ ᱱᱟᱜ ᱵᱤᱱ ᱦᱚᱦᱚ ᱢᱮᱭᱟ᱾ ᱚᱱᱟ ᱵᱟᱠᱚᱥ ᱨᱮ ᱛᱟᱦᱮᱸ ᱴᱟᱠᱟ ᱠᱚ ᱛᱟᱦᱮᱸ ᱠᱟᱱᱟ ᱟᱨ ᱟᱞᱮ ᱚᱲᱟᱜ ᱨᱮᱱᱟᱜ ᱚᱱᱟ ᱚᱛ ᱦᱟᱥᱟ ᱚᱲᱟᱜ ᱫᱩᱣᱟᱹᱨ ᱨᱮᱱᱟᱜ ᱚᱱᱟ ᱯᱚᱴᱟ ᱠᱚ ᱛᱟᱦᱮᱸ ᱠᱟᱱᱟ᱾ ᱢᱮᱱᱠᱷᱟᱱ ᱟᱢᱮᱢ ᱧᱮᱞ ᱟᱠᱟᱫ ᱪᱮ ᱜᱚ? ᱵᱟᱝᱟ, ᱚᱱᱟ ᱠᱚᱫᱚ ᱤᱧ ᱫᱚ ᱵᱟᱹᱧ ᱧᱮᱞ ᱟᱠᱟᱫᱼᱟ᱾ ᱮ ᱜᱚ, ᱤᱧ ᱵᱮᱥ ᱵᱮᱥᱤᱧ ᱠᱩᱞᱤ ᱢᱮᱭᱟ, ᱟᱢ ᱞᱟᱹᱭ ᱢᱮᱥᱮ᱾ ᱵᱟᱝᱟ, ᱤᱧ ᱫᱚ ᱵᱟᱹᱧ ᱧᱮᱞ ᱟᱠᱟᱫᱼᱟ᱾ ᱦᱮ ᱨᱟᱹᱦᱤ, ᱱᱚᱣᱟ ᱟᱵᱚ ᱚᱲᱟᱜ ᱨᱮᱱᱟᱜ ᱚᱱᱟ ᱯᱚᱴᱟ ᱠᱚ ᱟᱨ ᱴᱟᱠᱟ ᱯᱩᱭᱥᱟᱹ ᱤᱧ ᱫᱚ ᱪᱮᱫ ᱦᱚᱸ ᱵᱟᱹᱧ ᱧᱮᱞ ᱟᱠᱟᱫᱼᱟ᱾ ᱤᱧ ᱫᱚ ᱪᱮᱫ ᱦᱚᱸ ᱵᱟᱹᱧ ᱧᱮᱞ ᱟᱠᱟᱫᱼᱟ᱾ ᱧᱮᱞ ᱢᱮ ᱜᱚ, ᱵᱮᱥ ᱵᱮᱥᱤᱧ ᱠᱩᱞᱤ ᱢᱮᱭᱟ᱾ ᱢᱮᱱᱠᱷᱟᱱ ᱚᱱᱟ ᱯᱚᱴᱟ ᱠᱚ ᱤᱧᱟᱹᱜ ᱱᱤᱦᱟᱹᱛ ᱜᱮ ᱞᱟᱹᱠᱛᱤ ᱠᱟᱱᱟ ᱜᱚ, ᱱᱤᱦᱟᱹᱛ ᱜᱮ ᱞᱟᱹᱠᱛᱤ ᱠᱟᱱᱟ᱾ ᱚᱱᱟ ᱪᱤᱠᱟᱹᱧ ᱢᱮᱛᱟᱢ ᱠᱟᱱᱟ, ᱥᱚᱛᱚ ᱥᱚᱛᱚ ᱠᱟᱛᱷᱟ ᱠᱚ ᱟᱢ ᱞᱟᱹᱭ ᱜᱚᱫ ᱠᱟᱜ ᱢᱮᱥᱮ᱾ ᱵᱟᱝᱟ ᱨᱟᱹᱦᱤ, ᱵᱟᱝ, ᱤᱧ ᱫᱚ ᱵᱟᱹᱧ ᱧᱮᱞ ᱟᱠᱟᱫᱼᱟ ᱚᱱᱟ ᱯᱚᱴᱟ ᱠᱚᱫᱚ ᱚᱠᱟ ᱨᱮᱪᱚ ᱢᱮᱱᱟᱜᱼᱟ᱾ ᱵᱟᱵᱟ ᱨᱮ, ᱵᱟᱵᱟ ᱨᱮ, ᱵᱟᱵᱟ ᱨᱮ, ᱵᱟᱵᱟ ᱨᱮ᱾ ᱚᱱᱟ ᱠᱚᱨᱮ ᱠᱩᱞᱤ ᱠᱟᱱᱟ, ᱞᱟᱹᱭ ᱜᱮ ᱵᱟᱭ ᱫᱟᱲᱮᱭᱟᱜ ᱠᱟᱱᱟ᱾ ᱥᱚᱛᱚ ᱥᱚᱛᱚ ᱞᱟᱹᱭ ᱢᱮ, ᱚᱱᱟ ᱠᱚ ᱟᱢ ᱚᱠᱟᱨᱮᱢ ᱫᱚᱦᱚ ᱟᱠᱟᱫ? ᱢᱮᱱᱠᱷᱟᱱ ᱟᱢᱟᱜ ᱢᱮᱱ ᱫᱚ ᱱᱚᱣᱟ ᱚᱛ ᱦᱟᱥᱟ ᱚᱲᱟᱜ ᱫᱩᱣᱟᱹᱨ ᱤᱧ ᱠᱩᱢᱵᱽᱲᱩ ᱠᱟᱛᱮ ᱠᱟᱛᱷᱟ ᱫᱚ ᱤᱧ ᱡᱚᱛᱚ ᱠᱚᱜᱮᱧ ᱵᱟᱲᱟᱭᱟ ᱛᱚ᱾ ᱦᱮᱸ ᱨᱟᱹᱦᱤ, ᱤᱧ ᱫᱚ ᱚᱱᱠᱟ ᱫᱚ ᱵᱟᱹᱧ ᱠᱟᱹᱢᱤ ᱠᱟᱱᱟ ᱨᱟᱹᱦᱤ, ᱤᱧ ᱫᱚ ᱵᱟᱹᱧ ᱠᱟᱹᱢᱤ ᱠᱟᱱᱟ᱾ ᱚᱠᱚᱭ ᱠᱟᱹᱢᱤ ᱠᱟᱱᱟ ᱟᱨ ᱚᱠᱚᱭ ᱵᱟᱭ ᱠᱟᱹᱢᱤ ᱠᱟᱱᱟ, ᱚᱱᱟ ᱫᱚ ᱱᱤᱛ ᱜᱮ ᱵᱟᱲᱟᱭᱚᱜᱼᱟ᱾ ᱤᱧ ᱫᱚ ᱵᱟᱝᱟ᱾